ᱟᱨ ᱧᱮᱞ ᱫᱟᱲᱮᱭᱟᱜ ᱠᱟᱱᱟ ᱯᱮ ᱱᱚᱜᱼᱚᱭ ᱱᱤᱛ ᱫᱟᱜ ᱛᱤᱱᱟᱹᱜ ᱪᱟᱞᱟᱜ ᱠᱟᱱᱟ ᱦᱟᱱᱛᱮ ᱞᱟᱛᱟᱨ ᱥᱮᱱ, ᱦᱟᱱᱛᱮ ᱥᱮᱱᱚᱜ ᱠᱟᱱᱟ᱾ ᱚᱱᱟ ᱫᱚ ᱜᱟᱰᱟ ᱯᱮ ᱢᱮᱛᱟᱜ ᱯᱮ? ᱥᱚᱧᱡᱚ ᱜᱟᱰᱟ᱾ ᱥᱚᱧᱡᱚ ᱜᱟᱰᱟ ᱠᱟᱱᱟ ᱚᱱᱟ ᱫᱚ? ᱦᱮᱸ᱾ ᱤᱧ ᱫᱚ ᱞᱩᱛᱩᱨ ᱛᱮ ᱟᱸᱡᱚᱢ ᱞᱟᱜ ᱛᱟᱦᱮᱸ, ᱛᱮᱦᱮᱧ ᱫᱚ ᱢᱮᱫ ᱛᱮ ᱧᱮᱞ ᱠᱮᱫ ᱤᱧ ᱚᱱᱟ ᱫᱚ ᱥᱚᱧᱡᱚ ᱜᱟᱰᱟ ᱠᱟᱱᱟ ᱢᱮᱱᱛᱮ᱾ ᱠᱤᱱᱛᱩ ᱜᱟᱰᱟ ᱞᱮᱠᱟ ᱦᱚᱸ ᱵᱟᱹᱧ ᱫᱷᱚᱨᱟᱭᱟ ᱤᱧ ᱫᱚ᱾ ᱟᱥᱟᱲ ᱥᱟᱱ ᱫᱤᱱ ᱫᱚ ᱯᱟᱞᱮ ᱱᱚᱝᱠᱟ ᱛᱮ ᱪᱮᱦᱮᱞ ᱪᱮᱯᱮᱞ ᱠᱚᱜᱼᱟ ᱪᱮ ᱫᱟᱜ? ᱱᱚᱸᱰᱮ ᱠᱷᱚᱱ ᱩᱱᱠᱩ ᱚᱲᱟᱜ ᱵᱟᱢ ᱯᱟᱨᱚᱢ ᱫᱟᱲᱮᱭᱟᱜᱼᱟ᱾ ᱦᱚᱸ᱾ ᱩᱱᱠᱩ ᱠᱚ ᱵᱟᱱ ᱠᱚᱜᱮᱭᱟ᱾ ᱵᱟᱱ ᱠᱚᱜᱮᱭᱟ ᱵᱮᱲᱮ ᱵᱮᱲᱮ᱾ ᱚᱛᱮ ᱵᱚᱭᱦᱟ, ᱱᱚᱣᱟ ᱟᱥᱟᱲ ᱥᱟᱱ ᱫᱤᱱ ᱫᱚ ᱱᱚᱣᱟ ᱥᱚᱧᱡᱚ ᱜᱟᱰᱟ ᱫᱚ ᱫᱚᱢᱮ ᱵᱟᱱᱚᱜᱼᱟ᱾ ᱚᱱ ᱚᱱᱛᱮ ᱨᱮ ᱚᱱᱮ ᱚᱲᱟᱜ ᱧᱮᱞ ᱧᱟᱢᱮᱫᱼᱟ ᱯᱮ ᱪᱮ ᱵᱟᱝᱟ, ᱧᱮᱞ ᱧᱟᱢᱚᱜ ᱠᱟᱱᱟ ᱥᱮ ᱵᱟᱝᱟ? ᱵᱮᱥ ᱪᱚᱨᱚᱠ ᱵᱷᱟᱹᱜᱤ ᱛᱮ ᱯᱟᱞᱮᱱ ᱵᱟᱹᱧ ᱫᱮᱠᱷᱟᱣ ᱫᱟᱲᱮᱭᱟᱯᱮ ᱠᱟᱱᱟ᱾ ᱚᱱᱟ ᱚᱲᱟᱜ ᱵᱟᱢ ᱯᱟᱨᱚᱢ ᱫᱟᱲᱮᱭᱟᱜᱼᱟ, ᱛᱚ ᱩᱱᱟᱹᱜ ᱡᱳᱨ ᱛᱮ ᱫᱟᱜ ᱚᱱᱠᱟᱛᱮ ᱪᱟᱞᱟᱜᱼᱟ, ᱵᱟᱱ ᱥᱮᱱᱚᱜᱼᱟ᱾ ᱵᱮᱥ ᱪᱚᱨᱚᱠ ᱵᱟᱹᱧ ᱫᱮᱠᱷᱟᱣ ᱟᱯᱮ ᱠᱟᱱᱟ ᱵᱟᱪᱮ, ᱜᱟᱹᱫᱤᱜ ᱠᱟᱱᱟ ᱠᱚ ᱥᱮ, ᱚᱱᱟ ᱠᱷᱟᱹᱛᱤᱨ ᱛᱮ ᱵᱟᱹᱧ ᱫᱮᱠᱷᱟᱣᱮᱫᱼᱟ᱾ ᱯᱷᱩᱞ ᱮᱱᱡᱚᱭ ᱠᱮᱫ ᱛᱟᱵᱚᱱᱟᱹᱧ, ᱦᱮᱸ ᱪᱮ? ᱟᱯᱮ ᱵᱟᱹᱧ ᱞᱟᱹᱭᱟᱫ ᱯᱮᱭᱟ, ᱦᱚᱴᱟᱛ ᱜᱮ ᱯᱨᱳᱜᱨᱟᱢ ᱦᱩᱭ ᱜᱚᱫ ᱮᱱᱟ ᱥᱮ, ᱦᱟᱛᱚᱢ ᱛᱟᱹᱠᱤᱱ ᱠᱤᱱ ᱪᱟᱞᱟᱣᱮᱱᱟ, ᱦᱚᱴᱟᱛ ᱜᱮᱠᱤᱱ ᱟᱹᱜᱩ ᱠᱮᱫ ᱞᱤᱧᱟ᱾ ᱦᱳᱭ ᱠᱟᱱᱟ, ᱥᱟᱹᱨᱤᱜᱮ᱾ ᱤᱧ ᱠᱟᱹᱴᱤᱡ ᱦᱤᱡᱩᱜ ᱠᱟᱱ ᱫᱚ ᱱᱤᱛᱚᱜ᱾ ᱡᱮᱛᱮ ᱞᱟᱜᱟ ᱠᱟᱛᱮ ᱮᱥᱤ ᱯᱤᱴᱤᱝ ᱫᱟᱜ ᱨᱮ ᱛᱟᱱᱚᱭ ᱫᱚ᱾ ᱤᱧ ᱫᱚ ᱟᱹᱰᱤ ᱤᱭᱟᱹ ᱜᱮ, ᱧᱟᱢ ᱦᱚᱸ ᱵᱟᱹᱧ ᱧᱟᱢᱟ᱾ ᱚᱥᱩᱵᱷᱚ ᱜᱮ ᱤᱧ᱾ ᱵᱟᱝ ᱯᱚᱨᱮ ᱫᱚ ᱢᱩᱰᱷᱟᱹᱜ ᱨᱮ ᱥᱟᱢᱟᱜ ᱠᱷᱟᱱ ᱩᱱᱤ ᱫᱟᱹᱛᱟᱹᱱᱤ ᱥᱟᱢᱟᱜᱮᱜᱼᱟᱭ᱾ ᱵᱟᱝ, ᱤᱧ ᱫᱚ ᱛᱤᱱᱟᱹᱜ ᱡᱳᱨ ᱠᱮᱴᱮᱡᱼᱟ? ᱞᱟᱹᱭ ᱧᱚᱜ ᱢᱮᱥᱮ ᱱᱚᱰᱮ᱾ ᱟᱹᱰᱤ ᱠᱮᱴᱮᱡᱼᱟ᱾ ᱟᱹᱰᱤ ᱠᱮᱴᱮᱡᱼᱟ᱾ ᱱᱚᱣᱟ ᱪᱮᱫ ᱫᱟᱹᱛᱟᱹᱱᱤ ᱠᱟᱱᱟ? ᱟᱯᱮ ᱞᱟᱹᱭᱟ ᱯᱮ᱾ ᱧᱮᱧᱮᱞ ᱦᱚᱲ ᱠᱚ᱾ ᱯᱷᱮᱥᱮᱢ ᱫᱮᱠᱷᱟᱣ ᱛᱟᱢ ᱨᱮ ᱥᱮᱫ ᱫᱚᱠᱚ ᱞᱟᱹᱭᱟ᱾ ᱵᱩᱨᱩ ᱥᱩᱨ ᱨᱮ, ᱞᱮᱠᱤᱱ ᱵᱟᱹᱧ ᱥᱮᱱ ᱫᱟᱲᱮᱭᱟᱜ ᱠᱟᱱᱟ᱾ ᱵᱟᱲᱜᱮ ᱡᱷᱟᱲᱜᱮ ᱨᱮᱜᱮ ᱫᱟᱹᱛᱟᱹᱱᱤᱧ ᱢᱮᱱᱮᱡᱮᱜᱼᱟ᱾ ᱪᱮᱫ ᱫᱟᱹᱛᱟᱹᱱᱤ? ᱱᱚᱜᱼᱚ ᱱᱟ ᱫᱚ ᱪᱮᱫ ᱠᱟᱱᱟ? ᱱᱚᱣᱟ ᱦᱟᱛᱚᱢ ᱪᱮᱫ ᱫᱟᱨᱮ? ᱥᱟᱦᱲᱟ᱾ ᱥᱟᱦᱲᱟ ᱛᱮ ᱵᱟᱹᱧ ᱫᱟᱹᱛᱟᱹᱱᱤᱜᱼᱟ᱾ ᱫᱟᱹᱦᱲᱤ ᱢᱟᱹᱨᱤᱪ ᱛᱮᱦᱚᱸ ᱵᱟᱹᱧ ᱫᱟᱹᱛᱟᱹᱱᱤᱜᱼᱟ᱾ ᱦᱤᱡᱩᱜ ᱟᱹᱜᱩ ᱢᱮᱥᱮ, ᱫᱮᱠᱷᱟᱣ ᱧᱚᱜ ᱟᱠᱚᱣᱟ ᱞᱟᱝ᱾ ᱫᱟᱹᱦᱲᱤ ᱢᱟᱹᱨᱤᱪ, ᱤᱭᱟᱹ᱾ ᱵᱟᱝᱟ ᱜᱚ, ᱱᱚᱣᱟ ᱫᱚ ᱫᱟᱹᱦᱲᱤ ᱢᱟᱹᱨᱤᱪ ᱫᱚ ᱵᱟᱝᱟ, ᱱᱚᱣᱟ ᱥᱟᱠᱟᱢ ᱧᱮᱞ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱮᱴᱟ ᱫᱮᱠᱷ, ᱮᱴᱟ ᱠᱚᱬ? ᱠᱩᱴᱨᱤ᱾ ᱨᱮ᱾ ᱱᱚᱜᱼᱚᱭ, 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 ᱱᱚᱜᱼᱚᱭ᱾ ᱜᱟᱛᱮ ᱠᱚ ᱧᱮᱞ ᱯᱮ, ᱱᱚᱜᱼᱚᱭ ᱚᱱᱟ ᱛᱟᱵᱚᱱ ᱪᱮᱫ ᱫᱟᱨᱮ ᱠᱟᱱᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱫ ᱫᱟᱨᱮ ᱦᱟᱛᱚᱢ, ᱞᱟᱹᱭ ᱢᱮᱥᱮ? ᱦᱟᱛᱚᱢ ᱠᱩᱢᱟᱹᱝ ᱫᱟᱨᱮ᱾ ᱥᱟᱫᱚᱢ ᱠᱷᱩᱨᱟᱹ᱾ ᱥᱟᱫᱚᱢ ᱠᱷᱩᱨᱟᱹ᱾ ᱦᱟᱛᱚᱢ, ᱮ ᱯᱨᱚᱵᱷᱩ, ᱩᱱᱟᱹᱜ ᱢᱚᱡᱽ ᱧᱮᱞᱚᱜ ᱠᱟᱱᱟ᱾ ᱳ ᱢᱟᱭ ᱜᱚᱰ, ᱦᱤᱡᱩᱜ ᱢᱮ ᱫᱮᱞᱟ, ᱠᱟᱹᱴᱤᱡ ᱫᱮᱠᱷᱟᱣ ᱧᱚᱜ ᱢᱮ, ᱚᱱᱟ ᱪᱤᱨ ᱫᱮᱠᱷᱟᱣ ᱧᱚᱜ ᱟᱠᱚ ᱢᱮ᱾ ᱟᱨᱮ ᱱᱚᱜᱼᱚᱭ ᱧᱮᱞ ᱯᱮ, ᱱᱚᱜᱼᱚᱭ ᱪᱮᱫ ᱞᱮᱠᱟ ᱧᱮᱞᱚᱜ ᱠᱟᱱᱟ᱾ ᱵᱚᱭᱦᱟ, ᱴᱷᱤᱠᱟᱹ ᱠᱟᱜ ᱯᱮ, ᱡᱩᱫᱤ ᱯᱮ ᱴᱷᱤᱠᱟᱹ ᱠᱟᱜ ᱠᱷᱟᱱ ᱢᱟ ᱱᱟᱯᱟᱭ ᱠᱟᱛᱷᱟ, ᱡᱩᱫᱤ ᱚᱠᱚᱭ ᱠᱚ ᱵᱟᱯᱮ ᱴᱷᱤᱠᱟᱹ ᱠᱟᱜ ᱢᱮᱱᱠᱷᱟᱱ ᱫᱚ ᱴᱷᱤᱠᱟᱹ ᱠᱟᱜ ᱯᱮ, ᱚᱱᱟ ᱫᱚ ᱥᱟᱫᱚᱢ ᱠᱷᱩᱨᱟᱹ ᱫᱚᱠᱟᱱᱤᱧ ᱞᱟᱹᱭᱮᱜᱼᱟ, ᱥᱟᱫᱚᱢ ᱠᱷᱩᱨᱟᱹ ᱫᱟᱨᱮ ᱠᱟᱱᱟ, ᱥᱟᱫᱚᱢ ᱠᱷᱩᱨᱟᱹ ᱫᱟᱨᱮ᱾ ᱮᱠ ᱠᱟᱢ ᱠᱚᱨᱵᱟ, ᱦᱟᱱᱟ ᱛᱮ ᱫᱟᱹᱛᱟᱹᱱᱤ ᱢᱮ, ᱚᱱᱟ ᱪᱮᱫ, ᱚᱱᱟ ᱥᱟᱹᱨᱩ ᱛᱮ ᱫᱟᱹᱛᱟᱹᱱᱤ᱾ ᱥᱟᱹᱨᱩ ᱛᱤᱧ ᱫᱟᱹᱛᱟᱹᱱᱤᱜᱼᱟ? ᱦᱟᱴ, ᱥᱟᱹᱨᱩ ᱛᱮ ᱪᱮᱫ ᱤᱧ ᱫᱟᱹᱛᱟᱹᱱᱤᱜᱼᱟ? ᱰᱟᱴᱟ ᱛᱤᱧ ᱢᱟᱨᱟᱝ ᱢᱟᱨᱟᱝ ᱜᱮᱭᱟ, ᱚᱱᱟ ᱛᱮᱦᱚᱸ ᱜᱟᱵᱨᱚ ᱩᱛᱟᱹᱨᱚᱜ ᱠᱟᱱᱟ᱾ ᱮᱭ! ᱠᱷᱚᱛ ᱠᱟᱱᱟ᱾ ᱵᱟᱛᱟᱣ ᱢᱮ᱾ ᱢᱟ ᱫᱮᱧ ᱫᱟᱹᱲ ᱵᱚᱞᱚᱱ ᱠᱟᱱ ᱫᱚ᱾ ᱦᱟᱯᱮ᱾ ᱦᱮᱸ, ᱵᱚᱭᱦᱟ ᱧᱟᱢ ᱟᱠᱟᱫ ᱛᱟᱵᱚᱱᱟᱹᱧ ᱫᱟᱹᱛᱟᱹᱱᱤ ᱱᱚᱜᱼᱚ ᱱᱚᱰᱮ᱾ ᱚᱠᱟᱨᱮ ᱢᱟᱥᱮ? ᱦᱳᱭ᱾ ᱢᱟᱜᱽ ᱵᱤᱱ᱾ ᱚᱠᱟ ᱞᱮᱠᱟᱧ ᱢᱟᱜᱟ? ᱵᱮᱥ ᱪᱚᱨᱚᱠ ᱫᱮᱠᱷᱟᱧ ᱫᱚᱛᱚ ᱚᱲᱮᱡ ᱧᱮᱞᱚᱜ ᱠᱟᱱᱟ᱾ ᱛᱤᱱᱟᱹᱜ ᱡᱳᱨ ᱛᱤᱧ ᱢᱟᱜᱟ? ᱡᱮᱦᱮᱛᱩ ᱢᱤᱫᱴᱟᱝ ᱦᱚᱲᱮᱢ ᱜᱚᱡᱮ ᱠᱟᱱᱟ᱾ ᱢᱤᱫ ᱢᱟᱜ ᱨᱤᱧ ᱥᱮᱴᱮᱡ ᱢᱟ᱾ ᱠᱷᱟᱹᱰᱭᱟᱹ ᱩᱛᱟᱹᱨ ᱭᱟ, ᱵᱟᱹᱧ ᱤᱫᱤ ᱞᱮᱫ ᱫᱚ᱾ ᱵᱟᱠᱷᱟᱱ ᱵᱩᱰᱷᱤᱭᱟᱹ ᱛᱮᱱᱟᱜ ᱛᱤᱧ᱾ ᱴᱟᱸᱜᱟ ᱟᱹᱜᱩᱭ ᱢᱮ᱾ ᱯᱮ ᱛᱷᱚᱨᱤᱧ ᱢᱟᱜ ᱠᱮᱜᱼᱟ, ᱛᱚᱵᱮ ᱡᱮ ᱠᱤᱱ ᱥᱮᱴᱮᱡ ᱟᱠᱟᱜᱼᱟ᱾ ᱟᱭᱳ, ᱱᱟᱜ ᱜᱷᱟᱱᱴᱟᱲ᱾ ᱦᱳᱭ᱾ ᱦᱟᱯᱮ ᱥᱮ ᱛᱩᱱᱩᱢ ᱧᱚᱜ ᱞᱮᱜᱮ᱾ ᱭᱟ, ᱱᱚᱣᱟ ᱢᱟ ᱠᱮᱴᱮᱡ ᱜᱮ ᱫᱚ ᱟᱹᱣᱨᱤ ᱵᱤᱞᱤᱜ ᱫᱚ᱾ ᱠᱮᱢᱨᱟᱢᱮᱱ ᱫᱩᱧ ᱢᱟᱜᱮᱭᱟ ᱱᱟᱜ᱾ ᱠᱮᱢᱨᱟᱢᱮᱱᱤᱧ ᱢᱟᱜᱮᱭᱟ ᱱᱟᱜ, ᱮᱴᱟᱜ ᱥᱮᱫ ᱜᱮ ᱮᱝᱜᱮᱞ, ᱮᱴᱟᱜ ᱮᱝᱜᱮᱞ ᱜᱮ ᱠᱮᱢᱨᱟ ᱢᱟᱭ ᱫᱮᱠᱷᱟᱭᱮᱫ᱾ ᱵᱟᱴ ᱟᱢ ᱫᱚ ᱵᱮᱥ ᱵᱮᱥ ᱥᱤᱱ ᱢᱟ ᱢᱤᱥ ᱠᱮᱜᱼᱟ, ᱤᱧ ᱚᱠᱟ ᱚᱠᱟᱧ ᱨᱚᱲ ᱞᱟᱜᱼᱟ, ᱚᱱᱟ ᱢᱟ ᱢᱤᱥ ᱠᱮᱜᱼᱟ᱾ ᱚᱸᱰᱮ ᱱᱤᱛᱚᱜ ᱡᱟᱝ ᱮ ᱥᱟᱢᱟᱜᱮᱜᱼᱟ᱾ ᱧᱮᱞᱮᱜ ᱟᱢ, ᱡᱟᱝ ᱢᱤᱢᱤᱫ ᱥᱟᱢᱟᱜ ᱨᱮᱜᱮ ᱥᱮᱴᱮᱡ᱾